ᱮ ᱜᱚ, ᱟᱹᱰᱤ ᱦᱚᱞᱚ ᱜᱚᱪᱚ ᱜᱤᱧ ᱵᱩᱡᱷᱟᱹᱣ ᱪᱟᱵᱟ ᱠᱮᱜᱼᱟ, ᱵᱩᱡᱷᱟᱹᱣ ᱥᱮ᱾ ᱟᱫᱚ ᱵᱟᱝ ᱜᱟᱱᱚᱜ ᱜᱮᱭᱟ ᱱᱚᱰᱮ ᱫᱚ᱾ ᱟᱫᱚ? ᱵᱟᱹᱧ ᱯᱷᱟᱨᱪᱟᱜ ᱜᱮᱭᱟ, ᱤᱧ ᱡᱟᱦᱟᱸ ᱞᱮᱠᱟ ᱵᱮᱢᱟᱨ ᱧᱟᱢ ᱠᱟᱹᱫᱤᱧᱟ ᱥᱮ, ᱱᱚᱣᱟ ᱫᱚ ᱵᱟᱝ ᱯᱷᱟᱨᱪᱟᱜᱼᱟ᱾ ᱪᱮᱫ ᱪᱚᱝ ᱨᱟᱱ ᱢᱩᱨᱜᱟᱹ ᱠᱚᱢᱟ, ᱫᱮᱥᱤ ᱨᱟᱱ ᱠᱚᱢᱟ ᱟᱹᱰᱤ ᱜᱟᱱᱤᱧ ᱡᱚᱢ ᱠᱮᱜᱼᱟ, ᱮᱱᱛᱮ ᱨᱮᱦᱚᱸ ᱯᱷᱟᱨᱪᱟ ᱜᱮ ᱵᱟᱝ ᱯᱷᱟᱨᱪᱟᱜ ᱠᱟᱱᱟ᱾ ᱚᱱᱟᱛᱮ ᱪᱮᱫ ᱤᱧ ᱞᱟᱹᱭᱮᱜᱼᱟ, ᱟᱢ ᱦᱚᱸᱢ ᱟᱹᱲᱤᱥ ᱪᱟᱵᱟᱭᱮᱱᱟ ᱟᱹᱰᱤ ᱜᱟᱱ᱾ ᱟᱫᱚ ᱵᱟᱹᱧ ᱟᱹᱲᱤᱥᱚᱜᱼᱟ? ᱥᱮ ᱵᱟᱝᱟ? ᱥᱮᱛᱟᱜ ᱛᱟᱨᱟ ᱡᱚᱛᱚ ᱚᱱᱟ ᱢᱮᱨᱚᱢ ᱜᱩᱨᱤᱡ ᱤᱭᱟᱹ ᱞᱮᱠᱟ ᱠᱚ, ᱰᱟᱹᱝᱨᱤ ᱜᱩᱨᱤᱡ ᱞᱮᱠᱟ ᱠᱚ ᱫᱤᱱ ᱜᱮᱢ ᱜᱟᱹᱨᱤ ᱦᱚᱪᱚᱭᱮᱫ ᱜᱟᱹᱨᱤ ᱦᱚᱪᱚᱭᱮᱫ ᱢᱤᱭᱟᱹᱧ᱾ ᱢᱤᱫᱴᱟᱝ ᱞᱟᱝ ᱠᱟᱹᱢᱤᱭᱟ, ᱚᱱᱟ ᱯᱟᱨᱠᱚᱢ ᱫᱤᱯᱤᱞ ᱛᱟᱞᱟᱝ ᱢᱮ, ᱜᱟᱰᱟ ᱥᱮᱫ ᱨᱮᱞᱟᱝ ᱠᱩᱢᱵᱟᱹ ᱡᱚᱝᱟ᱾ ᱜᱟᱰᱟ ᱥᱮᱫ ᱞᱟᱝ ᱠᱩᱢᱵᱟᱹ ᱡᱚᱝᱟ? ᱤᱱᱟᱹ ᱠᱷᱟᱱ ᱫᱚ ᱟᱢ ᱦᱚᱸ ᱵᱟᱢ ᱴᱮᱱᱥᱚᱱᱚᱜᱼᱟ, ᱤᱧ ᱦᱚᱸᱧ ᱥᱩᱵᱤᱫᱷᱟᱜᱼᱟ, ᱟᱹᱨᱩᱵ ᱦᱚᱸ ᱚᱸᱰᱮ ᱜᱮ ᱟᱨ ᱤᱧᱟᱹᱜ ᱜᱩᱨᱤᱡ ᱜᱤᱰᱤ ᱦᱚᱸ ᱚᱸᱰᱮ ᱜᱮ᱾ ᱚᱸᱰᱮ ᱦᱚᱸ ᱜᱤᱰᱤ ᱦᱚᱪᱚᱭᱤᱧᱟ? ᱱᱚᱸᱰᱮ ᱫᱚ ᱵᱟᱝᱟ, ᱚᱸᱰᱮ ᱫᱚ ᱤᱧ ᱜᱤᱧ ᱜᱤᱰᱤ ᱦᱚᱴᱚ ᱠᱟᱜᱼᱟ᱾ ᱜᱟᱱᱚᱜᱼᱟ ᱥᱮ ᱵᱟᱝ? ᱯᱩᱨᱟᱹ ᱜᱟᱱᱚᱜᱼᱟ᱾ ᱦᱮᱸ? ᱦᱳᱭ᱾ ᱪᱚᱞᱚ ᱞᱟᱝ ᱛᱚᱵᱮ᱾ ᱟᱫᱚ ᱫᱟᱠᱟ ᱴᱩᱠᱩᱡ ᱠᱚ ᱞᱟᱝ ᱤᱫᱤ ᱛᱚᱨᱟᱭᱟ? ᱵᱟᱝᱟ, ᱚᱱᱟ ᱫᱚ ᱛᱟᱭᱚᱢ ᱛᱮ ᱦᱟᱸᱜ ᱞᱟᱝ ᱧᱮᱞᱟ᱾ ᱦᱳᱭ ᱛᱚᱵᱮ ᱪᱚᱞᱚ᱾ ᱫᱤᱯᱤᱞ ᱛᱟᱞᱟᱝ, ᱫᱤᱯᱤᱞ᱾ ᱪᱚᱞᱚ, ᱪᱚᱞᱚ, ᱢᱟᱲᱟᱝ ᱢᱮ ᱟᱢ ᱠᱚᱫᱚ᱾ ᱫᱤᱯᱤᱞ ᱢᱮ, ᱟᱢ ᱠᱚᱫᱚ ᱢᱟᱲᱟᱝ᱾ ᱫᱤᱯᱤᱞ ᱢᱮ, ᱫᱤᱯᱤᱞ ᱢᱮ᱾ ᱪᱮ, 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 ᱪᱮ᱾ ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩ ᱰᱟᱱ ᱠᱩᱨᱩ, ᱴᱟᱠᱩᱨᱩ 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 ᱴᱟᱠᱩ, ᱰᱟᱝᱜᱤ, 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 ᱰᱩᱢ᱾ ᱮ ᱜᱚ, ᱮ ᱜᱚ, ᱜᱟᱰᱟ ᱥᱮᱴᱮᱨ ᱮᱱᱟ, ᱜᱟᱰᱟ ᱥᱮᱴᱮᱨ ᱮᱱᱟ, ᱜᱟᱰᱟ ᱥᱮᱴᱮᱨ ᱮᱱᱟ, ᱵᱤᱞ ᱢᱮ, ᱵᱤᱞ ᱢᱮ ᱞᱚᱜᱚᱱ, ᱵᱤᱞ ᱢᱮ᱾ ᱮ ᱜᱚ, ᱦᱟᱯᱮ, ᱟᱢ ᱱᱚᱰᱮ ᱫᱩᱲᱩᱵ ᱦᱟᱛᱟᱲᱚᱜ ᱢᱮ, ᱫᱩᱲᱩᱵ ᱦᱟᱛᱟᱲᱚᱜ ᱢᱮ, ᱤᱧ ᱥᱟᱸᱜᱮ ᱥᱟᱝ, ᱦᱮᱸ? ᱦᱳᱭ, ᱥᱟᱸᱜᱮ ᱥᱟᱝ ᱤᱧ ᱪᱟᱞᱟᱜ ᱠᱟᱹᱱᱟᱹᱧ, ᱦᱮᱸ? ᱥᱟᱸᱜᱮ ᱥᱟᱝ ᱤᱧ ᱦᱤᱡᱩᱜᱼᱟ ᱦᱟᱸᱜ᱾ ᱵᱩᱡᱷᱟᱹᱣ ᱠᱮᱜ ᱟᱢ ᱜᱚ, ᱵᱩᱡᱷᱟᱹᱣ ᱥᱮ? ᱢᱟᱱᱮ ᱵᱟᱡᱟᱨ ᱨᱮᱜᱤᱧ ᱦᱟᱨᱟ ᱟᱠᱟᱱᱟ᱾ ᱢᱟᱱᱮ ᱟᱹᱛᱩ ᱫᱤᱥᱚᱢ ᱨᱤᱧ ᱡᱟᱱᱟᱢ ᱫᱚ ᱟᱹᱛᱩ ᱫᱤᱥᱚᱢ ᱨᱮ, ᱵᱩᱡᱷᱟᱹᱣ᱾ ᱵᱟᱡᱟᱨ ᱨᱤᱧ ᱦᱟᱨᱟᱭᱮᱱᱟ, ᱵᱟᱡᱟᱨ ᱨᱮᱜᱤᱧ ᱵᱟᱯᱞᱟᱭᱮᱱᱟ᱾ ᱵᱟᱡᱟᱨ ᱠᱷᱚᱱ ᱥᱚᱡᱷᱮ ᱟᱹᱛᱩ ᱫᱤᱥᱚᱢ ᱛᱮᱞᱟᱝ ᱵᱟᱜᱟᱣ ᱦᱮᱡ ᱮᱱᱟ ᱟᱫᱚ᱾ ᱦᱳᱭᱛᱚ᱾ ᱢᱟᱱᱮ ᱵᱟᱡᱟᱨ ᱨᱮᱱ ᱥᱮᱭᱟᱱ ᱛᱩᱭᱩ ᱥᱟᱞᱟᱜ ᱢᱮᱥᱟ ᱠᱟᱛᱮᱱ ᱱᱚᱝᱠᱟᱧ ᱪᱟᱞᱟᱠᱮᱱ ᱛᱟᱞᱟᱝᱟ, ᱵᱩᱡᱷᱟᱹᱣ ᱥᱮ? ᱟᱹᱛᱩ ᱫᱤᱥᱚᱢ ᱞᱟᱝ ᱦᱤᱡᱩᱜ ᱠᱟᱱᱟ, ᱢᱟᱱᱮ ᱡᱟᱦᱟᱸᱭ ᱵᱟᱝ ᱡᱟᱦᱟᱸᱭ ᱠᱟᱹᱴᱤᱡ ᱞᱟᱝ ᱮᱲᱮ ᱯᱚᱴᱚᱡ ᱧᱚᱜ ᱠᱚᱣᱟ, ᱥᱮ ᱪᱮᱫ ᱮᱢ ᱞᱟᱹᱭᱮᱜᱼᱟ? ᱦᱳᱭ, ᱦᱳᱭ, ᱦᱳᱭ᱾ ᱦᱳᱭ᱾ ᱮ ᱜᱚ, ᱩᱱᱠᱤᱱ ᱫᱚ ᱚᱠᱚᱭ ᱛᱟᱹᱠᱤᱱ? ᱚᱱᱟ ᱜᱮᱛᱚ᱾ ᱭᱟ, ᱟᱢ ᱫᱚ ᱟᱨᱦᱚᱸ ᱪᱮᱫ ᱤᱧ ᱠᱩᱞᱤᱭᱮᱫ ᱢᱮᱭᱟ? ᱤᱧᱤᱧ ᱞᱟᱹᱭᱟᱢᱟ ᱥᱮ, ᱟᱢ ᱫᱚ ᱱᱟᱣᱟᱧ ᱟᱹᱜᱩᱭᱮᱫ ᱫᱚ, ᱟᱢ ᱫᱚ ᱪᱤᱠᱟᱢ ᱴᱷᱤᱠᱟᱹ ᱠᱤᱱᱟ? ᱭᱟ, ᱱᱩᱠᱤᱱ ᱢᱟ ᱩᱱᱤ ᱜᱚᱲᱚᱢ ᱛᱤᱠᱤᱱ ᱞᱮᱠᱟᱧ ᱧᱮᱞᱮᱫ ᱠᱤᱱ ᱫᱚ᱾ ᱮ ᱜᱚ, ᱪᱚᱞᱚ ᱥᱮ ᱞᱟᱝ ᱧᱮᱞ ᱧᱚᱜ ᱠᱤᱱᱟ᱾ ᱧᱮᱞ ᱮᱠᱞᱟ ᱠᱚᱫᱚ ᱵᱟᱝ ᱜᱮ᱾ ᱪᱟᱞᱟᱜ ᱟᱞᱟᱝ, ᱢᱟᱱᱮ ᱡᱟᱦᱟᱱᱟᱜ ᱢᱤᱫᱴᱟᱝ ᱯᱷᱟᱭᱫᱟ ᱥᱮ, ᱟᱫᱚ ᱡᱟᱦᱟᱱᱟᱜ ᱢᱤᱫᱴᱟᱝ ᱮᱲᱮ ᱵᱷᱩᱸᱰᱩᱡ ᱠᱟᱛᱮ ᱞᱟᱝ ᱟᱹᱜᱩᱭᱟ ᱥᱮ ᱟᱫᱚ᱾ ᱪᱚᱞᱚ ᱞᱟᱝ ᱪᱟᱞᱟᱜᱼᱟ᱾ ᱴᱷᱤᱠ ᱜᱮᱭᱟ, ᱫᱮᱞᱟ ᱞᱟᱝ ᱪᱟᱞᱟᱜ ᱜᱮ᱾ ᱭᱟ ᱜᱚᱲᱚᱢ, ᱭᱟ ᱜᱚᱲᱚᱢ᱾ ᱚᱠᱚᱭ ᱜᱚᱲᱚᱢ ᱭᱟ? ᱭᱟ ᱟᱢ ᱜᱚᱲᱚᱢ, ᱟᱢ ᱜᱚᱲᱚᱢ᱾ ᱭᱟ ᱪᱮᱫ ᱭᱟᱢ ᱪᱤᱠᱟᱹᱭᱮᱱᱟ? ᱦᱟᱸᱰᱮᱢ ᱞᱟᱯᱟᱲ ᱡᱷᱟᱝ ᱟᱠᱟᱱ ᱜᱮᱭᱟ, ᱦᱮᱸ ᱭᱟ? ᱭᱟ ᱫᱚᱢᱮᱢ ᱞᱟᱸᱜᱟ ᱟᱠᱟᱱᱟ ᱵᱟᱝ? ᱩᱭᱦᱟᱹᱨ ᱯᱷᱟᱨᱪᱟᱭᱮᱫ ᱢᱮᱭᱟ ᱠᱚ ᱵᱟᱝ ᱥᱮ? ᱭᱟ ᱠᱟᱹᱞᱩ ᱜᱚᱲᱚᱢ ᱵᱟ᱾ ᱭᱟ ᱟᱢ ᱢᱟ ᱦᱟᱱᱟ ᱵᱟᱹᱫᱽ ᱨᱮ ᱚᱱᱮ ᱡᱮ ᱛᱚᱲᱟᱢ ᱮᱨ ᱟᱠᱟᱜᱼᱟ᱾ ᱦᱳᱭ, ᱦᱳᱭ᱾ ᱚᱸᱰᱮ ᱦᱚᱨᱦᱚ ᱠᱟᱛᱷᱟ᱾ ᱚᱱᱟ ᱜᱟᱰᱟ ᱫᱷᱟᱨᱮ ᱨᱮᱫᱚ ᱪᱮᱫ ᱮᱢ ᱦᱚᱨᱦᱚ ᱟᱠᱟᱜᱼᱟ, ᱦᱮᱸ ᱭᱟ? ᱪᱮᱫ ᱮᱢ ᱞᱟᱹᱭᱟ ᱱᱚᱣᱟ ᱠᱟᱛᱷᱟ ᱜᱚᱲᱚᱢ? ᱦᱳᱭ᱾ ᱵᱩᱡᱷᱟᱹᱣ ᱥᱮ? ᱦᱮᱸ᱾ ᱟᱹᱰᱤ ᱚᱵᱚᱥᱛᱟ ᱠᱷᱟᱨᱟᱯ ᱟᱠᱟᱱ ᱛᱤᱧᱟ᱾ ᱚᱵᱚᱥᱛᱟ ᱠᱷᱟᱨᱟᱯ ᱟᱠᱟᱱ ᱛᱟᱢᱟ? ᱚᱵᱚᱥᱛᱟ ᱠᱷᱟᱨᱟᱯ ᱟᱠᱟᱱᱟ᱾ ᱭᱟ, ᱫᱩᱲᱩᱵ ᱧᱚᱜᱚᱜ ᱢᱮ, ᱫᱩᱲᱩᱵ, ᱫᱩᱲᱩᱵ᱾ ᱫᱮ, ᱱᱤᱛᱚᱜ ᱫᱚ ᱱᱟᱥᱮ ᱱᱟᱥᱮ᱾ ᱪᱤᱠᱟᱹ ᱟᱠᱟᱱᱟ? ᱚᱱᱟ ᱠᱟᱛᱷᱟ ᱜᱮᱞᱟᱝ ᱠᱩᱞᱤᱭᱮᱫ ᱠᱤᱱᱟ ᱯᱟᱨᱟ᱾ ᱭᱟ, ᱟᱹᱵᱤᱱ ᱜᱟᱰᱟ ᱫᱷᱟᱨᱮ ᱨᱮᱵᱤᱱ ᱩᱭᱩᱨᱚᱜ ᱠᱟᱱᱟ, ᱪᱮᱫ ᱱᱚᱛᱮ ᱨᱮ ᱵᱟᱹᱞᱤ ᱠᱚᱵᱤᱱ ᱨᱟᱠᱟᱵᱮᱜᱼᱟ ᱜᱟᱰᱟ ᱫᱷᱟᱨᱮ ᱨᱮᱱᱟᱜ ᱯᱟᱨᱟ? ᱚᱠᱟ ᱱᱚᱣᱟ ᱥᱚᱲᱚᱠ ᱛᱮᱵᱤᱱ ᱥᱮᱱᱚᱜ ᱠᱟᱱ ᱛᱟᱦᱮᱸᱫ? ᱥᱚᱲᱚᱠ ᱛᱮᱞᱤᱧ ᱪᱟᱞᱟᱜ ᱠᱟᱱ ᱛᱟᱦᱮᱸᱫ, ᱱᱚᱰᱮ ᱯᱟᱨᱠᱚᱢ ᱪᱮᱛᱟᱱ ᱨᱮ ᱫᱩᱲᱩᱵ ᱠᱟᱛᱮᱱ ᱵᱤᱱ ᱦᱟᱱᱮ ᱵᱤᱱ ᱩᱭᱩᱨᱚᱜ ᱠᱟᱱᱟ, ᱧᱮᱞ ᱧᱟᱢ ᱠᱮᱫᱟᱹᱧ ᱡᱚᱠᱷᱚᱱ᱾ ᱦᱳᱭ᱾ ᱚᱱᱟ ᱛᱮᱞᱤᱧ ᱦᱮᱡ ᱮᱱᱟ ᱟᱫᱚ᱾ ᱦᱮᱸ, ᱟᱫᱚ ᱦᱟᱸᱜ ᱞᱟᱹᱭ ᱢᱟᱧ ᱞᱟᱹᱭᱟᱢᱟ ᱤᱧᱟᱹᱜ ᱠᱟᱛᱷᱟ ᱢᱟ, ᱟᱢᱟᱜ ᱢᱟᱲᱟᱝ ᱞᱟᱹᱭ ᱢᱮ ᱭᱟ᱾ ᱟᱫᱚ ᱵᱟᱡᱟᱨ ᱠᱷᱚᱡ ᱥᱤᱫᱷᱟᱹ ᱟᱹᱛᱩ ᱥᱮᱱᱮᱢ ᱥᱮᱱᱴᱤᱞ ᱦᱮᱡ ᱮᱱ ᱫᱚ? ᱭᱟ, ᱦᱳᱭ ᱛᱟᱞᱟᱝ, ᱚᱱᱠᱟ ᱜᱮ ᱴᱟᱴᱠᱟ ᱢᱟᱴᱠᱟ ᱱᱚᱜᱼᱚᱭ ᱵᱟᱹᱦᱩ ᱟᱹᱜᱩ ᱠᱟᱛᱮᱧ ᱦᱮᱡ ᱮᱱᱟ᱾ ᱱᱟᱣᱟ, ᱱᱟᱣᱟ᱾ ᱱᱟᱣᱟ ᱵᱟᱹᱦᱩ, ᱟᱫᱚ ᱵᱟᱡᱟᱨ ᱨᱤᱧ ᱵᱟᱯᱞᱟᱭᱮᱱᱟ, ᱩᱴᱷᱟᱹᱣ ᱱᱩᱭ ᱦᱚᱸ ᱵᱟᱡᱟᱨ ᱨᱤᱱᱤᱡ ᱜᱮ? ᱵᱟᱡᱟᱨ ᱨᱤᱱᱤᱡ ᱜᱮ᱾ ᱟᱪᱪᱷᱟ, ᱟᱪᱪᱷᱟ᱾ ᱵᱟᱡᱟᱨ ᱨᱤᱧ ᱵᱟᱯᱞᱟᱭᱮᱱᱟ, ᱵᱟᱡᱟᱨ ᱠᱷᱚᱱᱤᱧ ᱵᱟᱜᱟᱣ ᱦᱮᱡ ᱮᱱ ᱛᱟᱞᱟᱝᱟ᱾ ᱦᱳᱭ, ᱦᱳᱭ᱾ ᱜᱚᱲᱚᱢᱟᱜ ᱠᱟᱛᱷᱟ ᱚᱠᱚᱭ ᱵᱩᱡᱷᱟᱹᱣᱟ ᱥᱮ ᱵᱟᱝ? ᱮᱠᱪᱩᱭᱮᱞᱤ, ᱟᱹᱵᱤᱱᱟᱜ ᱯᱨᱚᱵᱞᱮᱢ ᱪᱮᱫ ᱪᱤᱠᱟᱹ ᱟᱠᱟᱱᱟ? ᱱᱚᱰᱮ ᱜᱟᱰᱟ ᱫᱷᱟᱨᱮ ᱨᱮ ᱯᱟᱨᱠᱚᱢ ᱟᱛᱮ ᱱᱚᱰᱮ ᱵᱤᱱ ᱫᱩᱲᱩᱵ ᱡᱚᱠᱷᱚᱱ ᱜᱤᱛᱤᱡ ᱯᱟᱨᱠᱚᱢ ᱚᱲᱟᱜ ᱨᱮᱱᱟᱜ ᱡᱤᱱᱤᱥ, ᱜᱟᱰᱟ ᱛᱮ ᱦᱮᱡ ᱜᱟᱰᱟ ᱛᱮ ᱦᱮᱡ ᱟᱠᱟᱱᱟ, ᱛᱚᱵᱮ ᱵᱤᱱ ᱴᱷᱤᱠᱟᱹ ᱫᱟᱲᱮᱭᱟᱜ ᱠᱟᱱᱟ ᱪᱮᱫ ᱪᱤᱠᱟᱹ ᱟᱠᱟᱱᱟ᱾ ᱟᱹᱰᱤ ᱥᱤᱨᱤᱭᱟᱥ᱾ ᱟᱹᱰᱤ ᱜᱟᱱ ᱜᱮ ᱥᱤᱨᱤᱭᱟᱥ ᱟᱠᱟᱱᱟ ᱪᱮᱛᱟ᱾ ᱢᱮᱱᱫᱚᱧ ᱵᱩᱡᱷᱟᱹᱣᱟᱢ ᱠᱟᱱᱟ᱾ ᱱᱚᱜᱼᱚᱭ ᱡᱮ ᱠᱟᱹᱴᱤᱡ ᱪᱮᱫ ᱤᱧ ᱞᱟᱹᱭᱟ, ᱚᱠᱟᱞᱮ ᱥᱩᱞᱩᱡ ᱢᱮᱥᱟ, ᱦᱮᱸ᱾ ᱥᱩᱞᱩᱡ ᱢᱮᱥᱟ ᱥᱟᱥᱟᱝ ᱢᱮᱥᱟ᱾ ᱥᱩᱞᱩᱡ ᱢᱮᱥᱟ ᱥᱟᱥᱟᱝ ᱢᱮᱥᱟ᱾ ᱠᱟᱹᱴᱤᱡ ᱮᱛᱟᱝ ᱧᱚᱜ᱾ ᱮᱛᱟᱝ ᱧᱚᱜ᱾ ᱛᱟᱞᱟᱨᱮ ᱠᱩᱴᱷᱟᱹᱱ ᱛᱟᱦᱮᱱ ᱠᱟᱱᱟ᱾ ᱦᱮᱸ᱾ ᱚᱱᱮ ᱚᱱᱠᱟᱱᱟᱜ ᱴᱟᱺᱰᱤ ᱧᱟᱢ ᱠᱟᱹᱫᱤᱧᱟ᱾ ᱫᱮᱥᱤ ᱨᱟᱱ ᱢᱩᱨᱜᱟᱹ, ᱪᱮᱫ ᱤᱧ ᱞᱟᱹᱭᱟ, ᱚᱱᱟ ᱢᱩᱱᱜᱟᱹ ᱰᱚᱸᱴᱷᱟ, ᱡᱮ ᱰᱚᱸᱴᱷᱟ ᱨᱮᱱᱟᱜ ᱢᱩᱪᱟᱹᱫ ᱛᱮ, ᱦᱮᱸ᱾ ᱚᱱᱟ ᱨᱤᱫ ᱠᱟᱛᱮ ᱤᱧ ᱡᱚᱢ ᱠᱮᱜᱼᱟ᱾ ᱦᱮᱸ᱾ ᱦᱮᱸ? ᱦᱮᱸ᱾ ᱥᱤᱸᱫᱩᱣᱟᱹ ᱨᱤᱫ ᱫᱟᱨᱮ ᱨᱮᱦᱮᱫ ᱛᱮ, ᱦᱮᱸ᱾ ᱚᱱᱟ ᱨᱤᱫ ᱠᱟᱛᱮ ᱤᱧ ᱡᱚᱢ ᱠᱟᱜᱼᱟ᱾ ᱦᱮᱸ᱾ ᱠᱷᱤᱡᱩᱨ ᱫᱟᱨᱮ ᱚᱱᱮ ᱪᱟᱝᱲᱟ ᱪᱟᱝᱲᱟ ᱛᱟᱦᱮᱱ ᱫᱚ, ᱦᱮᱸ, ᱦᱮᱸ, ᱦᱮᱸ᱾ ᱚᱱᱟ ᱨᱤᱫ ᱠᱟᱛᱮ ᱤᱧ ᱡᱚᱢ ᱠᱟᱜᱼᱟ᱾ ᱛᱟᱞᱮ ᱫᱟᱨᱮ ᱨᱮᱱᱟᱜ ᱰᱷᱟᱵᱽᱨᱟ, ᱚᱱᱟ ᱠᱚ ᱨᱤᱫ ᱠᱟᱛᱮ ᱤᱧ ᱡᱚᱢ ᱠᱟᱜᱼᱟ᱾ ᱢᱤᱫᱴᱮᱱ ᱵᱟᱹᱲᱤᱭᱟᱹᱭ ᱞᱟᱹᱭ ᱟᱹᱫᱤᱧ ᱛᱟᱦᱮᱸᱫ᱾ ᱟᱪᱪᱷᱟ, ᱟᱪᱪᱷᱟ, ᱟᱪᱪᱷᱟ᱾ ᱤᱱᱟᱹ ᱛᱟᱭᱚᱢ ᱦᱚᱸ ᱵᱟᱝ ᱯᱷᱟᱨᱪᱟ ᱞᱮᱱᱟ᱾ ᱢᱩᱪᱟᱹᱫ ᱨᱮ ᱜᱟᱰᱟ ᱨᱮ ᱱᱩᱭ ᱵᱩᱲᱦᱤ ᱛᱤᱧᱤᱧ ᱢᱮᱛᱟ ᱫᱮᱭᱟ, ᱜᱚᱲᱚᱢ, ᱜᱚᱲᱚᱢ᱾ ᱦᱳᱭ, ᱦᱳᱭ, ᱜᱚᱲᱚᱢ ᱵᱩᱲᱦᱤ᱾ ᱱᱩᱭᱤᱧ ᱢᱮᱛᱟᱭ ᱠᱟᱱᱟ, "ᱮᱜᱳ, ᱵᱟᱝ ᱜᱟᱱᱚᱜ ᱜᱮᱭᱟ, ᱜᱟᱰᱟ ᱨᱮᱜᱮ ᱤᱧ ᱫᱚ ᱟᱴᱮᱫ ᱟᱹᱧ ᱢᱮ᱾ ᱱᱚᱸᱰᱮ ᱠᱷᱟᱱ ᱥᱩᱵᱤᱫᱷᱟ ᱪᱮᱫ? ᱱᱚᱸᱰᱮ ᱠᱷᱚᱱ ᱥᱟᱸᱜᱮ ᱥᱟᱸᱜᱮᱧ ᱫᱟᱹᱲᱮᱜᱼᱟ, ᱥᱟᱸᱜᱮ ᱥᱟᱸᱜᱮ ᱜᱟᱰᱟᱧ ᱥᱮᱱᱚᱜ ᱠᱟᱱᱟ, ᱜᱟᱰᱟ ᱨᱤᱧ ᱟᱹᱨᱩᱵᱚᱜ ᱠᱟᱱᱟ, ᱥᱟᱸᱜᱮ ᱥᱟᱸᱜᱮᱧ ᱦᱤᱡᱩᱜ ᱠᱟᱱᱟ, ᱡᱤᱨᱟᱹᱜ ᱠᱟᱹᱱᱟᱹᱧ, ᱟᱨᱦᱚᱸ ᱥᱟᱸᱜᱮ ᱥᱟᱸᱜᱮᱧ ᱫᱟᱹᱲᱮᱜ ᱠᱟᱱᱟ᱾ ᱟᱨ ᱚᱲᱟᱜ ᱨᱮᱢᱟ ᱛᱤᱨᱯᱤᱭᱟᱜ ᱞᱮᱠᱟᱧ ᱴᱟᱺᱰᱤ ᱠᱮᱫ ᱫᱚ, ᱱᱩᱭ ᱢᱟ ᱜᱟᱹᱨᱤ ᱜᱟᱹᱨᱤ ᱛᱮ ᱢᱩᱪᱟᱹᱫ ᱨᱮ ᱜᱟᱹᱨᱤ ᱧᱟᱢᱟᱱᱟᱭ ᱜᱚᱴᱟ ᱛᱤ ᱠᱚᱨᱮ᱾ ᱜᱚᱲᱚᱢ, ᱦᱮᱸ᱾ ᱟᱢ ᱡᱚᱠᱷᱚᱱ ᱱᱩᱱᱟᱹᱜ ᱮᱢ ᱦᱚᱨᱚᱵᱚᱨᱚᱜ ᱠᱟᱱᱟ, ᱵᱩᱡᱷᱟᱹᱣ ᱥᱮ? ᱦᱮᱸ᱾ ᱟᱢ ᱡᱚᱠᱷᱚᱱ ᱱᱩᱱᱟᱹᱜ ᱮᱢ ᱦᱚᱨᱚᱵᱚᱨᱚᱜ ᱠᱟᱱᱟ, ᱦᱮᱸ᱾ ᱛᱟᱦᱞᱮ ᱢᱤᱫᱴᱟᱝ ᱩᱯᱟᱭ ᱦᱩᱭᱩᱜᱼᱟ᱾ ᱪᱮᱫ ᱢᱟ? ᱱᱚᱣᱟ ᱜᱟᱰᱟ ᱞᱟᱴᱟ ᱨᱮ ᱪᱮᱫᱟᱜ ᱟᱹᱵᱤᱱ ᱵᱤᱱ ᱛᱟᱦᱮᱱᱟ? ᱫᱤᱱ ᱵᱮᱲᱟ ᱜᱮᱥᱮ ᱱᱚᱣᱟ ᱜᱟᱰᱟ ᱞᱟᱴᱟ ᱨᱮ ᱡᱷᱟᱲᱟ ᱵᱤᱱ ᱦᱮᱡ ᱟᱠᱟᱱᱟ? ᱮ ᱜᱚᱲᱚᱢ, ᱦᱮᱸ᱾ ᱦᱟᱯᱮ, ᱨᱚᱯᱚᱲ ᱜᱮᱭᱟᱞᱟᱝ ᱦᱟᱸᱜ ᱢᱤᱫ ᱰᱚᱸᱰᱮᱠ᱾ ᱦᱮᱸ᱾ ᱟᱞᱚ ᱥᱮ ᱵᱚᱞᱚ ᱠᱚᱪᱚᱜᱼᱟ, ᱢᱟ᱾ ᱦᱟᱯᱮ, ᱦᱟᱯᱮ, ᱜᱚᱲᱚᱢ, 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 ᱜᱚᱲᱚᱢ᱾ ᱜᱚᱲᱚᱢ, ᱱᱤᱛ ᱮᱱᱮ ᱵᱮᱥ ᱧᱚᱜ ᱤᱧ ᱵᱩᱡᱷᱟᱹᱣ ᱠᱮᱜᱼᱟ᱾ ᱵᱮᱥ ᱧᱚᱜ ᱮᱢ ᱵᱩᱡᱷᱟᱹᱣ ᱠᱮᱜᱼᱟ? ᱦᱮᱸ᱾ ᱪᱚᱯᱚᱞ ᱫᱚ ᱟᱢ ᱢᱟ ᱦᱟᱱᱮᱢ ᱥᱟᱵ ᱟᱠᱟᱜᱼᱟ, ᱱᱚᱣᱟ ᱢᱟ ᱮᱠᱡᱟᱢ ᱪᱟᱞᱟᱜ ᱡᱚᱠᱷᱚᱱ ᱦᱚᱨᱚᱜ ᱠᱟᱛᱷᱟ᱾ ᱦᱮᱸ ᱜᱚᱲᱚᱢ, ᱪᱮᱫ ᱤᱧ ᱢᱮᱛᱟᱢᱟ, ᱢᱟᱱᱮ ᱱᱩᱱᱟᱹᱜ ᱥᱤᱨᱤᱭᱟᱥ, ᱦᱮᱸ᱾ ᱪᱚᱯᱚᱞ ᱦᱚᱨᱚᱜ ᱵᱟᱠᱷᱨᱟ ᱚᱠᱛᱚ ᱵᱟᱹᱧ ᱧᱟᱢ ᱞᱮᱜᱼᱟ᱾ ᱪᱚᱯᱚᱞ ᱦᱚᱨᱚᱜ ᱵᱟᱠᱷᱨᱟ ᱚᱠᱛᱚ ᱵᱟᱢ ᱧᱟᱢ ᱞᱮᱜᱼᱟ? ᱵᱟᱹᱧ ᱧᱟᱢ ᱞᱮᱜᱼᱟ᱾ ᱟᱞᱚᱢ ᱞᱟᱹᱭᱟ᱾ ᱢᱤᱫᱴᱟᱝ ᱠᱟᱹᱢᱤ ᱦᱩᱭᱩᱜᱼᱟ᱾ ᱠᱟᱹᱢᱤ ᱢᱮᱱ ᱫᱚ, ᱤᱧᱤᱧ ᱢᱤᱫᱴᱟᱝ ᱠᱚᱞᱮᱠᱴᱚᱨ ᱡᱚᱴᱟᱣ ᱢᱮᱱᱟᱭᱟ, ᱵᱩᱡᱷᱟᱹᱣ ᱥᱮ? ᱤᱧ ᱵᱟᱡᱟᱨ ᱨᱮᱢ ᱛᱟᱦᱮᱱ ᱠᱟᱹᱱᱟᱹᱧ ᱛᱟᱞᱟᱝ, ᱵᱟᱰᱟᱭ ᱜᱮᱭᱟᱢ ᱵᱮᱥ ᱴᱷᱤᱠ᱾ ᱤᱧ ᱫᱚ ᱚᱱᱟ ᱵᱟᱡᱟᱨ ᱨᱮ ᱛᱟᱦᱮᱸ ᱠᱟᱛᱮ ᱜᱮ ᱤᱧ ᱠᱚᱞᱮᱠᱴᱚᱨ ᱡᱚᱴᱟᱣ ᱢᱤᱫᱴᱟᱝ ᱢᱮᱱᱟᱭᱟ, ᱵᱩᱡᱷᱟᱹᱣ? ᱮ ᱜᱚ, ᱦᱮᱸ? ᱞᱟᱡ ᱚᱛᱟᱭ ᱛᱤᱧ ᱢᱮᱥᱮ᱾ ᱟᱯᱮ, ᱟᱯᱮ, ᱵᱟᱠᱷᱟᱡ ᱢᱤᱫ ᱰᱚᱸᱰᱮᱠ, ᱢᱤᱫ ᱰᱚᱸᱰᱮᱠ᱾ ᱦᱟᱛᱟᱣ ᱠᱟᱜ ᱢᱮ᱾ ᱦᱮᱸ, ᱦᱮᱸ᱾ ᱵᱟᱠᱷᱟᱡ ᱯᱩᱨᱟᱹ ᱯᱚᱪᱚᱨ ᱮᱢᱟᱱ, ᱦᱮᱸ, ᱦᱮᱸ᱾ ᱦᱟᱛᱟᱣ ᱠᱟᱜ ᱢᱮ᱾ ᱩᱸᱜᱩᱫ ᱛᱮ ᱚᱱᱛᱮ ᱥᱮᱫ᱾ ᱦᱮᱸ, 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 ᱡᱟᱦᱟᱸ ᱠᱷᱚᱱ ᱜᱮ ᱢᱮᱰᱟᱢ, ᱩᱸᱜᱩᱫ ᱠᱟᱛᱮ᱾ ᱴᱷᱤᱠ ᱦᱮᱸ᱾ ᱟᱞᱚᱢ ᱤᱭᱟᱹ ᱦᱚᱪᱚᱭᱟ, ᱦᱮᱸ᱾ ᱮᱠᱪᱩᱭᱮᱞᱤ ᱡᱤᱱᱤᱥᱴᱟ ᱟᱸᱡᱚᱢ ᱢᱮ, ᱵᱩᱡᱷᱟᱹᱣ ᱥᱮ᱾ ᱦᱮᱸ, ᱞᱟᱹᱭ᱾ ᱵᱟᱹᱨᱤᱯᱟᱫᱟ ᱨᱮ ᱢᱟ ᱤᱧ ᱛᱟᱦᱮᱱ ᱠᱟᱱ ᱜᱮᱭᱟ᱾ ᱦᱮᱸ᱾ ᱛᱚ ᱤᱧᱤᱡ ᱡᱚᱴᱟᱣ ᱢᱤᱫᱴᱟᱝ ᱢᱮᱱᱟᱭᱟ, ᱠᱚᱞᱮᱠᱴᱚᱨ᱾ ᱠᱚᱞᱮᱠᱴᱚᱨ᱾ ᱩᱱᱤ ᱢᱮᱱ ᱠᱟᱛᱮᱱ ᱟᱵᱚ ᱱᱚᱣᱟ ᱟᱹᱛᱩ ᱨᱮ, ᱦᱮᱸ᱾ ᱟᱵᱚ ᱱᱚᱣᱟ ᱟᱹᱛᱩ ᱨᱮ ᱢᱤᱫᱴᱟᱝ ᱰᱟᱠᱛᱚᱨ ᱠᱷᱟᱱᱟ ᱵᱚ ᱵᱮᱱᱟᱣᱟ᱾ ᱰᱟᱠᱛᱚᱨ ᱠᱷᱟᱱᱟ? ᱦᱚᱸ, ᱰᱟᱠᱛᱚᱨ ᱠᱷᱟᱱᱟ ᱵᱚ ᱵᱮᱱᱟᱣᱟ᱾ ᱟᱨ ᱰᱟᱠᱛᱚᱨ ᱠᱷᱟᱱᱟ ᱵᱚ ᱵᱮᱱᱟᱣᱟ ᱡᱩᱫᱤ, ᱟᱵᱚ ᱱᱚᱰᱮ ᱰᱟᱭᱨᱤᱭᱟ ᱯᱷᱟᱭᱨᱤᱭᱟ ᱡᱟᱦᱟᱸ ᱤᱡ ᱡᱚᱝ ᱫᱟᱜ ᱡᱚᱝ ᱡᱟᱦᱟᱸ ᱚᱥᱩᱵᱤᱫᱷᱟ ᱦᱩᱭᱩᱜ ᱠᱟᱱᱟ, ᱡᱚᱛᱚᱣᱟᱜ ᱱᱚᱰᱮ ᱥᱩᱵᱤᱫᱷᱟ ᱦᱩᱭ ᱫᱟᱲᱮᱭᱟᱜᱼᱟ᱾ ᱚᱱᱟ ᱢᱟ ᱵᱮᱥ ᱠᱟᱛᱷᱟ ᱜᱮ, ᱛᱚᱵᱮ ᱫᱚ ᱢᱟᱥᱮ ᱚᱱᱟ ᱠᱟᱹᱢᱤ ᱥᱴᱟᱨᱴ ᱫᱚ ᱵᱟᱝᱟ, ᱥᱴᱟᱨᱴ ᱫᱚ ᱵᱟᱝᱟ, ᱢᱮᱱᱠᱷᱟᱱ ᱢᱤᱫᱴᱟᱝ ᱱᱚᱰᱮ ᱟᱨᱦᱚᱸ ᱢᱤᱫᱴᱟᱝ ᱡᱤᱱᱤᱥ, ᱵᱩᱡᱷᱟᱹᱣ ᱥᱮ᱾ ᱪᱮᱫ ᱡᱤᱱᱤᱥ? ᱦᱟᱯᱮ, ᱦᱟᱯᱮ, ᱦᱟᱯᱮ᱾ ᱢᱟᱥᱮ, ᱢᱟᱥᱮ ᱯᱷᱳᱱ ᱢᱮ, ᱠᱚᱞᱮᱠᱴᱚᱨ ᱴᱷᱮᱱ ᱯᱷᱳᱱ ᱢᱮ᱾ ᱦᱳᱭ ᱜᱚᱧ ᱯᱷᱳᱱᱮᱜᱼᱟ᱾ ᱢᱟᱥᱮ ᱯᱷᱳᱱ ᱢᱮ᱾ ᱦᱮᱸ ᱜᱚ, ᱱᱤᱛᱚᱜ ᱵᱮᱥ ᱮᱱᱟ᱾ ᱵᱮᱥ ᱮᱱᱟ, ᱵᱮᱥ ᱮᱱᱟ᱾ ᱫᱩᱲᱩᱵ, ᱫᱩᱲᱩᱵ, ᱫᱩᱲᱩᱵ᱾ ᱨᱤᱝᱚᱜ ᱠᱟᱱᱟ, ᱨᱤᱝᱚᱜ ᱠᱟᱱᱟ᱾ ᱦᱳᱭ, ᱦᱟᱯᱮ, ᱦᱟᱯᱮ᱾ ᱦᱟᱯᱮ, ᱦᱟᱯᱮ, ᱜᱚᱲᱚᱢ ᱛᱷᱤᱨ ᱧᱚᱜᱚᱜ ᱢᱮ ᱛᱟᱞᱟᱝ, ᱦᱮᱸ? ᱟᱞᱚᱢ ᱠᱟᱦᱠᱩ ᱵᱟᱲᱟᱜᱼᱟ, ᱦᱮᱸ? ᱤᱧ ᱠᱟᱹᱴᱤᱡ ᱨᱚᱯᱚᱲ ᱠᱟᱱᱟ᱾ ᱦᱮᱞᱳ, ᱦᱮᱞᱳ᱾ ᱦᱮᱸ, ᱥᱟᱨ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱦᱮᱸ, ᱤᱧᱤᱧ ᱢᱮᱱᱮᱫ ᱛᱟᱦᱮᱱ, ᱦᱳᱭ, ᱤᱧ, ᱥᱟᱨ, ᱢᱤᱫᱴᱟᱝ ᱟᱞᱮ ᱱᱚᱣᱟ ᱴᱚᱞᱟ ᱨᱮ, ᱢᱟᱱᱮ, ᱴᱚᱞᱟ ᱨᱮ, ᱢᱟᱱᱮ, ᱱᱚᱣᱟ ᱟᱹᱛᱩ ᱨᱮ ᱢᱤᱫᱴᱟᱝ ᱯᱤᱨᱟᱵᱮᱞᱮᱢ ᱦᱩᱭ ᱠᱟᱱᱟ, ᱵᱩᱡᱷᱟᱹᱣ ᱥᱮ? ᱦᱳᱭ, ᱦᱳᱭ, ᱯᱤᱨᱟᱵᱮᱞᱮᱢ ᱢᱮᱱ ᱫᱚ ᱟᱞᱮ ᱱᱚᱰᱮ ᱰᱟᱠᱛᱚᱨ ᱚᱲᱟᱜ ᱜᱮ ᱵᱟᱹᱪᱩᱜᱼᱟ᱾ ᱰᱟᱠᱛᱚᱨ ᱚᱲᱟᱜ ᱜᱮ ᱵᱟᱹᱪᱩᱜᱼᱟ᱾ ᱟᱞᱮ ᱱᱚᱣᱟ ᱟᱹᱛᱩ ᱨᱮ ᱢᱤᱫᱴᱟᱝ ᱜᱟᱯᱟ ᱢᱮᱭᱟᱝ ᱠᱷᱟᱱ ᱜᱮ ᱦᱩᱭᱩᱜ ᱫᱚᱨᱠᱟᱨ, ᱢᱤᱫᱴᱟᱝ ᱰᱟᱠᱛᱚᱨ ᱚᱲᱟᱜ ᱵᱮᱱᱟᱣ ᱮᱦᱚᱵᱚᱜ ᱢᱟ᱾ ᱦᱚᱸ, ᱦᱚᱸ, ᱦᱚᱸ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱥᱟᱨ᱾ ᱟᱹᱵᱤᱱᱟᱜ ᱠᱟᱛᱷᱟ ᱤᱧ ᱵᱟᱲᱟᱭᱟᱹᱧ, ᱟᱫᱚ ᱟᱹᱵᱤᱱ ᱡᱟᱦᱟᱸ ᱵᱤᱱ ᱢᱮᱱᱟ ᱚᱱᱟ ᱜᱮ ᱦᱩᱭᱩᱜᱼᱟ, ᱦᱳᱭ ᱥᱮ? ᱟᱪᱪᱷᱟ, ᱴᱷᱤᱠ ᱜᱮᱭᱟ, ᱢᱟ᱾ ᱦᱚᱸ, ᱜᱟᱯᱟ ᱢᱮᱭᱟᱝ ᱠᱷᱚᱱ ᱜᱮ ᱮᱦᱚᱵ ᱵᱤᱱ, ᱦᱮᱸ? ᱟᱪᱪᱷᱟ, ᱴᱷᱤᱠ᱾ ᱦᱚᱸ, ᱢᱟ᱾ ᱱᱮ, ᱱᱮ᱾ ᱠᱚᱞᱮᱠᱴᱚᱨ ᱵᱟᱹᱵᱩᱭ ᱢᱮᱱᱮᱜᱼᱟ, ᱜᱟᱯᱟ ᱢᱮᱭᱟᱝ ᱠᱷᱚᱱ ᱠᱟᱹᱢᱤ ᱮᱦᱚᱵᱚᱜᱼᱟ᱾ ᱢᱮᱱᱠᱷᱟᱱ ᱱᱚᱰᱮ ᱟᱡ ᱢᱟᱲᱟᱝ ᱤᱱᱠᱩᱣᱟᱨᱤ ᱞᱟᱹᱜᱤᱫ ᱮ ᱦᱤᱡᱩᱜᱼᱟ᱾ ᱟᱪᱪᱷᱟ᱾ ᱟᱵᱚ ᱱᱚᱣᱟ ᱟᱹᱛᱩ ᱛᱮ, ᱢᱟᱱᱮ, ᱧᱮᱧᱮᱞ ᱞᱟᱹᱜᱤᱫ ᱮ ᱦᱤᱡᱩᱜᱼᱟ, ᱚᱠᱟ ᱡᱟᱭᱜᱟ ᱨᱮ ᱦᱩᱭᱩᱜᱼᱟ, ᱚᱠᱟ ᱞᱮᱠᱟ ᱦᱩᱭᱩᱜᱼᱟ, ᱚᱠᱟ ᱞᱮᱠᱟ ᱰᱤᱡᱟᱭᱤᱱ ᱦᱩᱭᱩᱜᱼᱟ, ᱚᱠᱟ ᱞᱮᱠᱟ ᱵᱮᱱᱟᱣ ᱦᱩᱭᱩᱜᱼᱟ, ᱚᱱᱟ ᱞᱟᱹᱜᱤᱫ ᱮ ᱦᱤᱡᱩᱜᱼᱟ᱾ ᱟᱪᱪᱷᱟ, ᱟᱞᱮ ᱚᱱᱟ ᱠᱷᱟᱹᱨᱟᱹᱭ ᱨᱮᱜᱮ ᱵᱟᱹᱭᱥᱟᱹᱣ ᱞᱮᱠᱷᱟᱱ ᱵᱟᱝ ᱜᱟᱱᱚᱜᱼᱟ? ᱦᱳᱭ, ᱦᱳᱭ, ᱦᱳᱭ᱾ ᱜᱟᱱᱚᱜᱼᱟ᱾ ᱥᱩᱵᱤᱫᱷᱟᱜᱼᱟ ᱵᱟᱝ? ᱥᱩᱵᱤᱫᱷᱟᱜᱼᱟ᱾ ᱟᱨ ᱟᱯᱮᱭᱟᱜ ᱠᱷᱟᱹᱨᱟᱹᱭ ᱢᱟ ᱩᱱ ᱞᱟᱹᱴᱩ ᱠᱷᱟᱹᱨᱟᱹᱭ᱾ ᱦᱮᱸ᱾ ᱚᱱᱟ ᱠᱷᱟᱹᱨᱟᱹᱭ ᱨᱮᱜᱮ ᱟᱵᱚ ᱢᱤᱫᱴᱟᱝ ᱰᱟᱠᱛᱚᱨ ᱠᱷᱟᱱᱟ ᱵᱚ ᱵᱮᱱᱟᱣᱟ᱾ ᱠᱤᱱᱛᱩ ᱚᱱᱟ ᱰᱟᱠᱛᱚᱨ ᱠᱷᱟᱱᱟ ᱢᱟ ᱵᱚ ᱵᱮᱱᱟᱣᱟ, ᱩᱱᱤ ᱠᱚᱞᱮᱠᱴᱚᱨᱮ ᱢᱮᱱᱮᱜᱼᱟ ᱟᱡᱟᱜ ᱠᱷᱚᱨᱪᱚ ᱮᱢ ᱦᱩᱭᱩᱜᱼᱟ᱾ ᱟᱪᱪᱷᱟ, ᱠᱷᱚᱨᱪᱚ ᱛᱤᱱᱟᱹᱜ? 50 ᱴᱟᱠᱟ ᱜᱟᱱ? ᱠᱷᱚᱨᱪᱟ 50 ᱴᱟᱠᱟ ᱫᱚ ᱵᱟᱝᱟ᱾ ᱟᱫᱚ? ᱢᱤᱱᱤᱢᱟᱢ 50,000 ᱜᱟᱱ ᱫᱚᱨᱠᱟᱨ᱾ ᱞᱤᱱᱮ ᱢᱮ, ᱞᱤᱱᱮ ᱢᱮ, ᱞᱤᱱᱮ ᱢᱮ, ᱞᱤᱱᱮ ᱢᱮ, ᱞᱤᱱᱮ ᱢᱮ᱾ ᱦᱚᱸ, ᱦᱚᱸ, ᱦᱚᱸ᱾ 50,000? ᱦᱚᱸ᱾ ᱩᱱᱤ ᱢᱮᱱᱟ 50,000 ᱜᱟᱱ ᱫᱚᱨᱠᱟᱨ ᱟᱡ ᱦᱤᱡᱩᱜ ᱥᱮᱱᱚᱜ ᱞᱟᱹᱜᱤᱫ ᱛᱮ, ᱵᱩᱡᱷᱟᱹᱣ᱾ ᱜᱚᱡ ᱟᱠᱟᱱᱟᱹᱧ ᱥᱮᱧ ᱵᱟᱧᱪᱟᱣ? ᱵᱟᱧᱪᱟᱣ ᱜᱮᱭᱟᱢ, ᱵᱟᱧᱪᱟᱣ ᱜᱮᱭᱟᱢ᱾ ᱠᱚᱭᱚᱜ ᱠᱟᱜ ᱫᱚᱢ, ᱱᱚᱣᱟ ᱠᱚᱭᱚᱜ ᱠᱟᱜ᱾ ᱵᱟᱧᱪᱟᱣ ᱜᱤᱭᱟᱹᱧ ᱵᱟ᱾ ᱵᱟᱧᱪᱟᱣ ᱜᱮᱭᱟᱢ ᱯᱟᱨᱟ᱾ ᱵᱟᱯᱟ, ᱤᱧ ᱫᱚ ᱤᱧ ᱜᱚᱡ ᱮᱱᱟᱹᱧ ᱯᱟᱞᱮ᱾ 50,000? ᱦᱳᱭ᱾ ᱦᱮᱸ? 50,000 ᱫᱚᱨᱠᱟᱨ᱾ ᱟᱫᱚ ᱪᱮᱫ ᱦᱚᱸ ᱵᱟᱝᱟ, ᱩᱱᱠᱩ ᱟᱢᱨᱮᱱ ᱡᱟᱦᱟᱸ ᱢᱮᱨᱚᱢ ᱠᱚ ᱢᱮᱱᱟᱜ ᱠᱚᱣᱟ, ᱰᱟᱹᱝᱨᱤ ᱠᱚ ᱢᱮᱱᱟᱜ ᱠᱚᱣᱟ, ᱟᱨ ᱚᱱᱮ ᱛᱤᱱᱟᱹᱜ ᱢᱟᱲ ᱦᱟᱥᱟ ᱛᱟᱢ ᱚᱱᱮ? ᱯᱮ ᱢᱟᱬ ᱦᱮᱱᱟᱜᱼᱟ, ᱢᱤᱫ ᱢᱟᱬ ᱟᱹᱠᱷᱨᱤᱧ ᱦᱩᱭᱩᱜᱼᱟ᱾ ᱦᱳᱭ, ᱦᱳᱭ, ᱚᱱᱟ ᱠᱚ ᱟᱹᱠᱷᱨᱤᱧ ᱠᱟᱛᱮ 50,000 ᱢᱟ ᱟᱨᱟᱢ ᱛᱮ ᱦᱩᱭᱩᱜ ᱠᱟᱱᱟ ᱥᱮ᱾ ᱚᱱᱟ 50,000 ᱵᱚᱱ ᱮᱢᱟᱭᱟ, ᱟᱵᱚ ᱢᱤᱫᱴᱟᱝ ᱦᱚᱥᱯᱤᱴᱟᱞ ᱦᱩᱭᱩᱜᱼᱟ ᱟᱨ ᱪᱮᱫ ᱵᱟᱝ᱾ ᱚᱱᱟ ᱯᱚᱭᱥᱟ ᱤᱧ 3 ᱞᱟᱠᱷ ᱮᱢ ᱮᱢᱟᱦᱟᱹᱧ ᱛᱟᱞᱟᱝᱟ, ᱟᱪᱪᱷᱟ᱾ ᱩᱱ ᱞᱟᱜᱮ ᱜᱮ ᱚᱱᱟ ᱫᱚ ᱦᱩᱭᱩᱜᱼᱟ, ᱵᱩᱡᱷᱟᱹᱣ ᱥᱮ, ᱰᱟᱠᱛᱚᱨ ᱚᱲᱟᱜ᱾ ᱟᱪᱪᱷᱟ, ᱟᱪᱪᱷᱟ᱾ ᱟᱫᱚ ᱵᱟᱹᱵᱩ, ᱟᱵᱚ ᱟᱹᱛᱩ ᱨᱮᱢᱟ ᱰᱟᱠᱛᱚᱨ ᱠᱷᱟᱱᱟ ᱵᱚᱱ ᱵᱮᱱᱟᱣᱟ᱾ ᱦᱮᱸ᱾ ᱟᱨ 50,000 ᱯᱩᱭᱥᱟᱹ ᱦᱚᱸᱞᱤᱧ ᱮᱢᱟ ᱦᱟᱵᱤᱱᱟ᱾ ᱦᱮᱸ᱾ ᱢᱮᱱᱠᱷᱟᱱ ᱟᱵᱚ ᱟᱹᱛᱩ ᱨᱮᱢᱟ ᱥᱮᱫᱟᱭ ᱠᱷᱚᱱ ᱜᱮ ᱴᱟᱣᱟᱨ ᱢᱟ ᱵᱟᱭ ᱧᱟᱢᱟ᱾ ᱢᱮᱱᱠᱷᱟᱱ ᱟᱹᱵᱤᱱ ᱫᱚ ᱚᱠᱟ ᱥᱮᱱ ᱠᱷᱚᱱᱟᱜ ᱟᱹᱜᱩ ᱠᱟᱛᱮ ᱩᱱᱤ ᱠᱚᱞᱮᱠᱴᱚᱨ ᱥᱟᱞᱟᱜ ᱫᱚᱵᱤᱱ ᱨᱚᱯᱚᱲ ᱜᱚᱫ ᱮᱱᱟ? ᱥᱟᱹᱨᱤ ᱠᱟᱛᱷᱟ ᱜᱮ ᱛᱚ᱾ ᱦᱳᱭ᱾ ᱥᱟᱹᱨᱤ ᱠᱟᱛᱷᱟ ᱜᱮ ᱜᱚ, ᱟᱵᱚ ᱟᱹᱛᱩ ᱨᱮ ᱴᱩᱣᱟᱹᱨ ᱜᱮ ᱵᱟᱹᱱᱩᱜᱼᱟ᱾ ᱮ ᱜᱚᱲᱚᱢ, ᱴᱩᱣᱟᱹᱨ ᱫᱚ ᱵᱟᱝᱟ, ᱴᱟᱣᱟᱨ᱾ ᱴᱟᱣᱟᱨ ᱫᱚ ᱟᱹᱞᱤᱧ ᱫᱚ ᱵᱟᱡᱟᱨ ᱠᱷᱚᱱᱟᱜ 2 ᱠᱤᱞᱳ ᱜᱟᱱ ᱢᱳᱵᱟᱭᱤᱞ ᱨᱮ ᱥᱟᱢᱵᱟᱣ ᱛᱚᱨᱟ ᱠᱟᱛᱮ ᱞᱤᱧ ᱦᱮᱡ ᱞᱮᱱᱟ, ᱵᱩᱡᱷᱟᱹᱣ ᱥᱮ᱾ 2 ᱠᱤᱞᱳ ᱜᱟᱱ? 2 ᱠᱤᱞᱳ ᱜᱟᱱ᱾ ᱚᱱᱟ ᱛᱮᱜᱮ ᱞᱤᱧ ᱨᱚᱯᱚᱲ ᱧᱚᱜ ᱮᱱᱟ ᱟᱫᱚ᱾ ᱚᱱᱠᱟ ᱦᱚᱸ ᱜᱟᱱᱚᱜᱼᱟ ᱵᱟᱭ ᱜᱚ? ᱥᱟᱢᱵᱟᱣ ᱠᱚ ᱢᱳᱵᱟᱭᱤᱞ ᱨᱮ 2 ᱠᱤᱞᱳ ᱜᱟᱱ᱾ ᱴᱟᱣᱟᱨ ᱫᱚ ᱢᱳᱵᱟᱭᱤᱞ ᱨᱮᱠᱚ ᱥᱟᱢᱵᱟᱣ? ᱴᱟᱣᱟᱨ ᱢᱟ ᱥᱮᱨᱢᱟ ᱥᱮᱨᱢᱟ ᱛᱮ ᱫᱟᱹᱲᱮᱫ ᱫᱚ᱾ ᱮ ᱜᱚᱲᱚᱢ, ᱟᱹᱞᱤᱧ ᱫᱚᱞᱤᱧ ᱯᱟᱹᱛᱭᱟᱹᱜ ᱠᱟᱱᱟ, ᱥᱮᱫᱟᱭ ᱦᱟᱲᱟᱢ ᱵᱩᱲᱦᱤ ᱠᱟᱱᱟᱞᱤᱧ, ᱢᱮᱱᱠᱷᱟᱱ ᱩᱱᱟᱹᱜ ᱫᱚ ᱵᱟᱹᱞᱤᱧ ᱵᱚᱠᱟ᱾ ᱟᱢ ᱫᱚ ᱢᱤᱫᱴᱟᱝ ᱵᱟᱡᱟᱨ ᱛᱤᱡᱩ ᱠᱟᱱᱟᱢ᱾ ᱛᱤᱡᱩ ᱠᱟᱱᱟᱢ᱾ ᱵᱮᱥ ᱴᱷᱤᱠ ᱞᱤᱧ ᱵᱟᱲᱟᱭᱟ, ᱟᱢ ᱫᱚ ᱵᱟᱡᱟᱨ ᱛᱤᱡᱩ ᱠᱟᱱᱟᱢ᱾ ᱚᱱᱮ ᱡᱟᱦᱟᱸ ᱞᱮᱠᱟ ᱛᱤᱡᱩ ᱥᱮᱭᱟ ᱵᱮᱸᱜᱟᱲ, ᱥᱮᱭᱟ ᱟᱹᱞᱩ ᱠᱚᱨᱮ ᱠᱷᱟᱹᱞᱤ ᱠᱚ ᱠᱷᱮᱧᱪᱮᱨ ᱵᱚᱞᱚᱱᱟ, ᱥᱮᱭᱟᱜ ᱦᱚᱸ ᱵᱟᱠᱚ ᱵᱟᱹᱜᱤᱭᱟᱜᱼᱟ᱾ ᱦᱳᱭ᱾ ᱚᱱᱠᱟ ᱜᱮ ᱟᱢ ᱵᱟᱡᱟᱨ ᱛᱤᱡᱩ ᱫᱚ ᱟᱞᱮ ᱞᱮᱠᱟᱱ ᱦᱟᱲᱟᱢ ᱵᱩᱲᱦᱤ ᱦᱚᱸ ᱵᱟᱢ ᱵᱟᱹᱜᱤᱭᱟᱠᱚ ᱠᱟᱱᱟ, ᱥᱮ ᱵᱟᱝᱟ? ᱦᱳᱭ, ᱟᱨ ᱚᱱᱮ ᱯᱟᱨᱟ ᱜᱟᱰᱟ ᱫᱷᱟᱨᱮ ᱦᱚᱸᱭ ᱯᱟᱸᱡᱟ ᱟᱹᱜᱩ ᱟᱠᱟᱫ ᱞᱮᱭᱟ᱾ ᱦᱳᱭ, ᱢᱩᱪᱟᱹᱫ ᱨᱮ ᱜᱟᱰᱟ ᱫᱷᱟᱨᱮ ᱦᱚᱸᱭ ᱯᱟᱸᱡᱟ ᱟᱹᱜᱩ ᱠᱮᱫ ᱞᱮᱭᱟ᱾ ᱱᱩᱭ ᱫᱚ ᱵᱟᱞᱟᱝ ᱵᱟᱹᱜᱤᱭᱟᱭᱟ᱾ ᱵᱮᱥᱮ ᱜᱚ, ᱵᱮᱨᱮᱫ ᱪᱚᱞᱚ ᱞᱟᱝ ᱪᱟᱞᱟᱜᱼᱟ, ᱪᱚᱞᱚ᱾